ᱱᱚᱣᱟ ᱵᱷᱤᱰᱤᱭᱳ ᱯᱮ ᱧᱮᱞᱮᱫ ᱠᱟᱱ ᱟᱯᱮ ᱡᱚᱛᱚ ᱠᱚ ᱤᱧ ᱟᱨ ᱟᱞᱮᱭᱟᱜ ᱱᱚᱣᱟ ᱟᱞᱯᱷᱟ ᱟᱨ ᱳᱢᱮᱜᱟ ᱥᱚᱢᱵᱟᱫ ᱠᱚᱭ ᱡᱚᱝ ᱴᱤᱢ ᱥᱮᱫ ᱠᱷᱚᱡ ᱡᱤᱥᱩ ᱢᱟᱨᱟᱝ, ᱡᱚᱭ ᱢᱟᱹᱥᱤ ᱠᱤ᱾ ᱱᱚᱣᱟ ᱵᱷᱤᱰᱤᱭᱳ ᱨᱮ ᱟᱯᱮ ᱡᱚᱛᱚ ᱠᱚᱧ ᱟᱛᱟᱝ ᱫᱟᱨᱟᱢᱮᱫ ᱯᱮ ᱠᱟᱱᱟ᱾ ᱫᱮᱞᱟ ᱛᱮᱦᱮᱧᱟᱜ ᱱᱚᱣᱟ ᱵᱷᱤᱰᱤᱭᱳ ᱢᱚᱱᱮ ᱞᱟᱜᱟᱣ ᱠᱟᱛᱮ ᱧᱮᱞ ᱢᱮ, ᱵᱤᱱᱟᱹ ᱥᱠᱤᱯ ᱛᱮ, ᱵᱤᱱᱟᱹ ᱜᱟᱥᱟᱣ ᱯᱟᱨᱚᱢ ᱛᱮ᱾ ᱛᱮᱦᱮᱧᱟᱜ ᱱᱚᱣᱟ ᱦᱩᱰᱤᱧ ᱟᱨ ᱠᱷᱟᱴᱚ ᱢᱟᱪᱷᱟ ᱵᱷᱤᱰᱤᱭᱳ ᱨᱮ ᱟᱢᱮᱢ ᱵᱟᱰᱟᱭᱟ, ᱤᱥᱥᱚᱨ ᱫᱚ ᱛᱮᱦᱮᱧ ᱪᱮᱫ ᱞᱮᱠᱟᱱᱤᱡ ᱨᱟᱸᱜᱟᱜ ᱤᱡ ᱠᱟᱱᱟᱭ, ᱥᱮ ᱚᱱᱟ ᱵᱟᱹᱲᱤᱡ ᱠᱟᱹᱢᱤ ᱨᱮᱭᱟᱜ ᱨᱟᱸᱜᱟᱣ ᱛᱮᱫ ᱫᱚ ᱛᱤᱱᱟᱹᱜ ᱯᱤᱲᱦᱤ ᱦᱟᱹᱵᱤᱡ ᱛᱟᱦᱮᱱ ᱠᱟᱱ ᱛᱟᱭᱟ, ᱟᱨ ᱢᱚᱡᱽ ᱠᱟᱹᱢᱤ ᱨᱮᱭᱟᱜ ᱵᱚᱨᱫᱟᱱ ᱟᱨ ᱥᱟᱹᱦᱟᱹᱭ ᱫᱚ ᱛᱤᱱᱟᱹᱜ ᱯᱤᱲᱦᱤ ᱦᱟᱹᱵᱤᱡ ᱛᱟᱦᱮᱱ ᱠᱟᱱ ᱛᱟᱭᱟ, ᱱᱚᱣᱟ ᱵᱟᱵᱚᱛ ᱨᱮ ᱟᱢᱮᱢ ᱵᱟᱰᱟᱭᱟ᱾ ᱚᱱᱟ ᱤᱭᱟᱹᱛᱮᱧ ᱞᱟᱹᱭ ᱠᱮᱭᱟ, ᱵᱷᱤᱰᱤᱭᱳ ᱮᱦᱚᱵ ᱠᱷᱚᱡ ᱢᱩᱪᱟᱹᱫ ᱦᱟᱹᱵᱤᱡ ᱧᱮᱞ ᱢᱮ᱾ ᱟᱞᱮᱭᱟᱜ ᱱᱚᱣᱟ ᱴᱤᱢ ᱡᱩᱫᱤ ᱵᱟᱢ ᱥᱟᱵᱥᱠᱨᱟᱭᱤᱵ ᱠᱟᱜ ᱠᱷᱟᱡ ᱱᱚᱣᱟ ᱪᱮᱱᱮᱞ, ᱤᱥᱥᱚᱨᱟᱜ ᱠᱟᱛᱷᱟ ᱠᱚ ᱵᱟᱰᱟᱭ ᱞᱟᱹᱜᱤᱫ, ᱤᱥᱥᱚᱨᱟᱜ ᱠᱟᱛᱷᱟ ᱠᱚ ᱟᱨᱦᱚᱸ ᱟᱸᱡᱚᱢ ᱞᱟᱹᱜᱤᱫ, ᱪᱮᱫ ᱡᱚᱝ ᱞᱟᱹᱜᱤᱫ ᱱᱚᱣᱟ ᱪᱮᱱᱮᱞ ᱢᱟ ᱥᱟᱵᱥᱠᱨᱟᱭᱤᱵ ᱠᱟᱜ ᱢᱮ ᱟᱨ ᱞᱟᱭᱤᱠ ᱢᱮ, ᱥᱮᱭᱟᱨ ᱢᱮ, ᱡᱮᱢᱚᱱ ᱮᱴᱟᱜ ᱠᱚᱠᱚ ᱧᱟᱢ ᱟᱨ ᱩᱱᱠᱩ ᱦᱚᱸ ᱤᱥᱥᱚᱨᱟᱜ ᱠᱟᱛᱷᱟ ᱠᱚ ᱵᱟᱰᱟᱭ ᱫᱟᱲᱮᱭᱟᱜ, ᱩᱱᱠᱩ ᱦᱚᱸ ᱤᱥᱥᱚᱨᱟᱜ ᱠᱟᱛᱷᱟ ᱠᱚ ᱪᱮᱫ ᱟᱨ ᱫᱷᱚᱨᱚᱢ ᱨᱮᱭᱟᱜ ᱦᱚᱨ ᱨᱮ ᱛᱟᱲᱟᱢ ᱞᱟᱹᱜᱤᱫ ᱟᱹᱰᱤ ᱢᱟᱨᱟᱝ ᱜᱚᱲᱚ ᱠᱚ ᱧᱟᱢ ᱟᱨ ᱤᱥᱥᱚᱨᱟᱜ ᱫᱟᱭᱟ ᱩᱱᱠᱩᱣᱟᱜ ᱡᱤᱭᱚᱱ ᱨᱮ ᱛᱟᱦᱮᱱ᱾ ᱚᱱᱠᱟᱱᱟᱜ ᱵᱷᱟᱹᱜᱤᱫᱟᱨᱤ ᱠᱟᱹᱢᱤ ᱨᱮ ᱟᱢ ᱦᱚᱸ ᱛᱟᱦᱮᱱ ᱢᱮ᱾ ᱡᱩᱫᱤ ᱟᱢ ᱴᱷᱮᱱ ᱵᱟᱭᱵᱮᱞ ᱢᱮᱱᱟᱜ ᱠᱷᱟᱡ ᱟᱢ ᱦᱚᱸᱢ ᱧᱮᱞ ᱫᱟᱲᱮᱭᱟᱜᱼᱟ, ᱟᱨ ᱵᱟᱝᱠᱷᱟᱡ ᱢᱟ ᱚᱞ ᱫᱚᱦᱚ ᱠᱟᱢ, ᱟᱨ ᱵᱟᱠᱷᱟᱡ ᱢᱟ ᱫᱤᱥᱟᱹ ᱫᱚᱦᱚ ᱠᱟᱢ᱾ ᱛᱚᱵᱮ ᱵᱟᱝ ᱵᱤᱞᱚᱢ ᱠᱟᱛᱮ ᱫᱮᱞᱟ ᱵᱷᱤᱰᱤᱭᱳ ᱞᱟᱦᱟ ᱥᱮᱫ ᱧᱮᱞ᱾ ᱫᱩᱞᱟᱹᱲᱤᱭᱟᱹ ᱵᱚᱭᱦᱟ ᱢᱤᱥᱨᱟ, ᱛᱤᱦᱤᱧ ᱤᱥᱥᱚᱨᱟᱜ ᱫᱟᱭᱟᱛᱮ ᱩᱱᱤᱭᱟᱜ ᱠᱟᱛᱷᱟ ᱠᱚ ᱡᱟᱣ ᱜᱮᱵᱚᱱ ᱟᱸᱡᱚᱢ ᱫᱟ, ᱡᱟᱣ ᱜᱮ ᱩᱱᱤᱭᱟᱜ ᱥᱚᱱᱚᱛ ᱠᱟᱛᱷᱟ ᱠᱚ ᱟᱵᱚᱣᱟᱜ ᱡᱤᱭᱚᱱ ᱨᱮ ᱚᱱᱠᱟ ᱦᱤᱡᱩᱜ ᱠᱟᱱᱟ, ᱪᱮᱫ ᱞᱮᱠᱟ ᱤᱥᱥᱚᱨ ᱫᱚ ᱱᱚᱣᱟ ᱫᱷᱟᱹᱨᱛᱤ ᱨᱮᱭ ᱫᱟᱭᱟᱜ ᱠᱟᱱᱟ ᱟᱨ ᱥᱚᱢᱚᱭ ᱟᱨ ᱚᱠᱛᱮ ᱨᱮ ᱫᱟᱜ ᱮ ᱮᱢᱚᱜ ᱠᱟᱱᱟ ᱟᱨ ᱚᱱᱠᱟ ᱥᱮᱫ ᱞᱮᱠᱟᱛᱮ ᱫᱷᱟᱹᱨᱛᱤ ᱨᱮᱭᱟᱜ ᱪᱟᱥ ᱠᱚ ᱦᱩᱭᱩᱜ ᱠᱟᱱᱟ᱾ ᱟᱫᱚ ᱤᱥᱥᱚᱨᱟᱜ ᱠᱟᱛᱷᱟ ᱦᱚᱸ ᱟᱵᱚᱣᱟᱜ ᱡᱤᱭᱚᱱ ᱞᱟᱹᱜᱤᱫ ᱢᱤᱫᱴᱤᱡ ᱵᱷᱚᱨ ᱟᱨ ᱥᱟᱹᱦᱟᱹᱭ ᱠᱟᱱᱟ᱾ ᱢᱮᱱᱠᱷᱟᱡ ᱛᱮᱦᱮᱧ ᱚᱱᱟ ᱠᱚ ᱠᱟᱛᱷᱟ ᱢᱚᱱ ᱚᱱᱛᱚᱨ ᱛᱮ ᱟᱯᱱᱟᱨ ᱦᱩᱭᱩᱜ ᱛᱟᱵᱚᱱᱟ᱾ ᱫᱮᱞᱟ ᱛᱮᱦᱮᱧ ᱵᱟᱭᱵᱮᱞ ᱠᱷᱚᱡ ᱢᱤᱫᱴᱤᱡ ᱯᱟᱴ ᱵᱚᱱ ᱯᱟᱲᱦᱟᱣᱟ ᱟᱨ ᱚᱱᱟ ᱵᱚᱱ ᱧᱟᱢᱟ ᱰᱤᱭᱩᱴᱨᱳᱱᱚᱢᱤ 5 ᱦᱟᱹᱴᱤᱧ ᱟᱨ ᱯᱟᱲᱦᱟᱣ ᱛᱮᱫ ᱫᱚ 9 ᱠᱟᱹᱞᱤ ᱟᱨ 10 ᱠᱟᱹᱞᱤ᱾ ᱚᱸᱰᱮ ᱚᱞ ᱟᱠᱟᱱᱟ, "ᱚᱱᱟ ᱠᱚᱫᱚ ᱟᱞᱚᱢ ᱰᱚᱵᱚᱜᱼᱟ ᱟᱨ ᱟᱞᱚᱢ ᱥᱮᱣᱟᱣᱜᱼᱟ᱾ ᱮᱱᱛᱮ ᱤᱧ ᱯᱨᱚᱵᱷᱩ ᱟᱢᱨᱮᱱ ᱤᱥᱥᱚᱨ ᱫᱚ ᱟᱹᱰᱤ ᱟᱸᱴᱚᱜ ᱤᱥᱥᱚᱨ ᱠᱟᱹᱱᱟᱹᱧ, ᱟᱯᱟᱛᱟᱜ ᱜᱷᱟᱹᱴ ᱦᱚᱯᱚᱱ ᱠᱚ ᱴᱷᱮᱱ ᱯᱮ ᱯᱩᱱ ᱯᱤᱲᱦᱤ ᱦᱟᱹᱵᱤᱡ ᱤᱧ ᱯᱟᱸᱡᱟ ᱦᱟᱞᱟ ᱠᱚᱣᱟ, ᱩᱱᱠᱩ ᱤᱧ ᱠᱚ ᱠᱨᱩᱫᱟᱹᱧ ᱠᱟᱱ ᱠᱚᱫᱚ᱾ ᱢᱮᱱᱠᱷᱟᱱ ᱤᱧ ᱫᱩᱞᱟᱹᱲ ᱠᱚ ᱟᱨ ᱤᱧᱟᱹᱜ ᱦᱩᱠᱩᱢ ᱠᱚ ᱫᱚᱦᱚ ᱠᱚ ᱫᱚ ᱦᱟᱡᱟᱨ ᱦᱟᱡᱟᱨ ᱯᱤᱲᱦᱤᱧ ᱫᱟᱭᱟ ᱟᱠᱚ ᱠᱟᱱᱟ᱾ ᱱᱚᱰᱮ ᱵᱚᱱ ᱧᱮᱞ ᱫᱟ ᱟᱯᱟᱛᱟᱜ ᱠᱟᱹᱭ ᱜᱷᱟᱹᱴ᱾ ᱟᱯᱟᱛ ᱡᱩᱫᱤ ᱠᱟᱹᱭ ᱜᱷᱟᱹᱴ ᱠᱟᱜ ᱠᱷᱟᱡ, ᱱᱤᱭᱟᱹ ᱪᱮᱛᱟᱱ ᱨᱮᱵᱚᱱ ᱧᱮᱞ ᱫᱟ, ᱢᱮᱱᱫᱟ ᱚᱱᱟ ᱠᱚᱫᱚ ᱟᱞᱚᱢ ᱰᱚᱵᱚᱜ ᱡᱚᱦᱟᱨᱟᱜᱼᱟ᱾ ᱚᱠᱟ ᱛᱮᱦᱮᱧ ᱤᱥᱥᱚᱨ ᱟᱭᱟᱜ ᱦᱩᱠᱩᱢ ᱥᱮᱫ ᱞᱮᱠᱟᱛᱮ ᱢᱮᱱ ᱠᱟᱜ, ᱤᱧ ᱜᱮ ᱥᱟᱹᱨᱤ ᱤᱥᱥᱚᱨ, ᱤᱧ ᱜᱮ ᱢᱤᱫ ᱱᱚᱝᱠᱟᱱ ᱤᱥᱥᱚᱨ ᱠᱟᱹᱱᱟᱹᱧ, ᱡᱮ ᱠᱤ ᱟᱢᱤᱧ ᱵᱮᱱᱟᱣ ᱠᱟᱜ ᱢᱮᱭᱟ, ᱟᱢ ᱱᱚᱣᱟ ᱫᱷᱟᱹᱨᱛᱤ ᱛᱮᱧ ᱠᱩᱞ ᱠᱟᱜ ᱢᱮᱭᱟ᱾ ᱚᱱᱠᱟᱱᱟᱜ ᱥᱚᱥᱛᱚᱨ ᱨᱮ ᱤᱥᱥᱚᱨ ᱦᱩᱠᱩᱢᱮ ᱮᱢᱟᱣᱟᱵᱚᱱ ᱠᱟᱱᱟ᱾ ᱢᱤᱫᱴᱤᱡ ᱥᱤᱥᱤᱨᱡᱟᱹᱣ ᱤᱥᱥᱚᱨ, ᱢᱤᱫᱴᱤᱡ ᱤᱥᱥᱚᱨ ᱟᱨ ᱥᱟᱹᱨᱤ ᱤᱥᱥᱚᱨ ᱫᱚᱭ ᱢᱤᱫᱴᱤᱡ ᱜᱮᱭᱟ, ᱚᱠᱚᱭ ᱫᱚ ᱟᱢᱮ ᱵᱮᱱᱟᱣ ᱠᱟᱜ ᱢᱮ ᱟᱨ ᱱᱚᱣᱟ ᱫᱷᱟᱹᱨᱛᱤ ᱛᱮᱭ ᱠᱩᱞ ᱠᱟᱜ ᱢᱮ᱾ ᱢᱮᱱᱫᱟᱭ, ᱩᱱᱤ ᱪᱷᱟᱰᱟ ᱟᱨ ᱮᱴᱟᱜ ᱠᱚ ᱟᱞᱚᱢ ᱜᱩᱱ ᱢᱟᱱᱟᱣ ᱰᱚᱵᱚᱜ ᱡᱚᱦᱟᱨ ᱠᱚᱣᱟ᱾ ᱤᱥᱥᱚᱨ ᱱᱚᱝᱠᱟ ᱦᱩᱠᱩᱢᱮ ᱮᱢᱚᱜ ᱠᱟᱱᱟ᱾ ᱢᱮᱱᱠᱷᱟᱡ ᱛᱤᱦᱤᱧ ᱢᱟᱱᱣᱟ ᱠᱚ ᱮᱴᱟᱜ ᱤᱥᱥᱚᱨ ᱟᱠᱚ ᱜᱚᱲᱦᱚᱱ ᱢᱩᱴᱷᱟᱹᱱ ᱵᱮᱱᱟᱣ ᱠᱟᱛᱮ, ᱟᱯᱱᱟᱨ ᱛᱮ ᱵᱮᱱᱟᱣ ᱠᱟᱛᱮ, ᱩᱱᱠᱩ ᱠᱚ ᱜᱩᱱ ᱢᱟᱱᱟᱣ ᱰᱚᱵᱚᱜ ᱡᱚᱦᱟᱨ ᱠᱚ ᱠᱟᱱᱟ, ᱩᱱᱠᱩ ᱠᱚ ᱥᱮᱣᱟ ᱫᱮᱣᱟ ᱠᱚ ᱠᱟᱱᱟ, ᱩᱱᱠᱩ ᱠᱚ ᱢᱟᱱᱚᱛᱮᱫ ᱠᱚ ᱠᱟᱱᱟ᱾ ᱟᱨ ᱟᱠᱚᱣᱟᱜ ᱜᱷᱟᱨᱚᱸᱡᱽ ᱨᱮ ᱩᱱᱠᱩ ᱫᱮᱣᱟ ᱥᱮᱣᱟ ᱨᱮᱜᱮ ᱠᱚ ᱛᱟᱦᱮᱱ ᱠᱟᱱᱟ᱾ ᱛᱤᱦᱤᱧ ᱤᱥᱥᱚᱨᱮ ᱢᱮᱱᱫᱟ, ᱱᱚᱣᱟ ᱯᱟᱴ ᱨᱮ ᱢᱮᱱᱫᱟᱭ, ᱚᱱᱟ ᱟᱢ ᱜᱮ ᱤᱧᱤᱧ ᱥᱤᱨᱡᱟᱹᱣ ᱟᱠᱟᱫ ᱢᱮᱭᱟ, ᱤᱧ ᱪᱷᱟᱰᱟ ᱮᱴᱟᱜ ᱤᱥᱥᱚᱨ ᱟᱞᱚ ᱠᱚ ᱛᱟᱦᱮᱱ ᱛᱟᱢ ᱟᱢᱟᱜ ᱜᱷᱟᱨᱚᱸᱡᱽ ᱨᱮ, ᱟᱨ ᱟᱞᱚᱢ ᱰᱚᱵᱚᱜ ᱡᱚᱦᱟᱨ ᱠᱚᱣᱟ ᱩᱱᱠᱩ ᱫᱚ᱾ ᱡᱩᱫᱤ ᱤᱧ ᱪᱷᱟᱰᱟ ᱠᱟᱛᱮ ᱮᱴᱟᱜ ᱠᱚᱢ ᱜᱩᱱ ᱢᱟᱱᱟᱣ ᱰᱚᱵᱚᱜ ᱡᱚᱦᱟᱨ ᱠᱚ ᱠᱟᱱ ᱠᱷᱟᱡ, ᱢᱮᱱᱫᱟᱭ, ᱨᱟᱸᱜᱟᱜ ᱠᱟᱱᱟ ᱤᱥᱥᱚᱨ ᱫᱚ᱾ ᱟᱨ ᱟᱯᱟᱛᱟᱜ, ᱡᱩᱫᱤ ᱟᱯᱟᱛ ᱟᱭᱟᱜ ᱯᱤᱲᱦᱤ ᱨᱮ ᱡᱩᱫᱤ ᱚᱱᱮ ᱚᱱᱠᱟᱭ ᱪᱟᱹᱞᱤ ᱪᱚᱞᱚᱱ ᱠᱮᱫ ᱠᱷᱟᱡ, ᱢᱮᱛᱟᱜ ᱢᱮ ᱮᱴᱟᱜ ᱤᱥᱥᱚᱨ ᱨᱮ ᱫᱮᱣᱟ ᱥᱮᱣᱟ ᱠᱚᱣᱟ, ᱮᱴᱟᱜ ᱤᱥᱥᱚᱨ ᱨᱮ ᱜᱩᱱ ᱢᱟᱱᱟᱣ ᱰᱚᱵᱚᱜ ᱡᱚᱦᱟᱨᱟᱜ ᱠᱚᱣᱟ, ᱩᱱᱤ ᱥᱟᱹᱨᱤ ᱤᱥᱥᱚᱨ ᱵᱟᱰᱟᱭ ᱠᱟᱛᱮ ᱮᱴᱟᱜ ᱠᱚ ᱤᱥᱥᱚᱨ ᱨᱮ ᱜᱩᱱ ᱢᱟᱱᱟᱣ ᱰᱚᱵᱚᱜ ᱡᱚᱦᱟᱨᱟᱜ ᱠᱚᱣᱟ, ᱮᱴᱟᱜ ᱠᱚᱭ ᱢᱟᱱᱚᱛ ᱠᱮᱫ ᱠᱚᱣᱟ, ᱛᱚᱵᱮ ᱩᱱᱤ ᱟᱯᱟᱛᱟᱜ ᱠᱟᱹᱭ ᱜᱷᱟᱹᱴ ᱫᱚ ᱯᱮ ᱯᱩᱱ ᱯᱤᱲᱦᱤ ᱦᱟᱹᱵᱤᱡ, ᱯᱮ ᱯᱩᱱ ᱯᱤᱲᱦᱤ ᱦᱟᱹᱵᱤᱡ ᱥᱟᱨᱟᱯ ᱛᱟᱦᱮᱱᱟ, ᱯᱮ ᱯᱩᱱ ᱯᱤᱲᱦᱤ ᱦᱟᱹᱵᱤᱡ ᱫᱩᱠ᱾ ᱪᱮᱫ ᱪᱚ ᱤᱥᱥᱚᱨᱟᱜ ᱢᱤᱫᱴᱮᱱ ᱥᱟᱨᱟᱯ ᱩᱱᱠᱩᱣᱟᱜ ᱡᱤᱭᱚᱱ ᱨᱮ, ᱯᱟᱥᱮᱡ ᱨᱮᱸᱜᱮᱡ ᱨᱮᱭᱟᱜ ᱥᱟᱨᱟᱯ, ᱯᱟᱥᱮᱡ ᱨᱳᱜᱽ ᱨᱮᱭᱟᱜ ᱥᱟᱨᱟᱯ, ᱯᱟᱥᱮᱡ ᱩᱱᱠᱩᱣᱟᱜ ᱚᱲᱟᱜ ᱫᱩᱣᱟᱹᱨ ᱨᱟᱹᱯᱩᱫᱚᱜ ᱨᱮᱭᱟᱜ ᱥᱟᱨᱟᱯ, ᱯᱟᱥᱮᱡ ᱩᱱᱠᱩ ᱨᱤᱱ ᱦᱟᱢᱟᱞ ᱵᱚᱡᱷᱟ ᱛᱮ ᱛᱮᱱ ᱟᱠᱟᱱ ᱨᱮᱭᱟᱜ ᱥᱟᱨᱟᱯ, ᱯᱟᱥᱮᱡ ᱟᱹᱰᱤ ᱟᱭᱢᱟ ᱩᱛᱟᱹᱨ ᱫᱩᱠ ᱛᱟᱠᱞᱤᱯ, ᱥᱮ ᱜᱷᱟᱨᱚᱸᱡᱽ ᱨᱮ ᱮᱯᱮᱨ ᱦᱮᱸᱰᱮᱡ, ᱥᱩᱠ ᱥᱟᱱᱛᱤ ᱵᱟᱝ ᱛᱟᱦᱮᱱ ᱨᱮᱭᱟᱜ ᱢᱤᱫᱴᱮᱡ ᱥᱟᱨᱟᱯ᱾ ᱚᱱᱟ ᱥᱟᱨᱟᱯ ᱫᱚ ᱡᱟᱦᱟᱱᱟᱜ ᱜᱮ ᱦᱩᱭ ᱫᱟᱲᱮᱭᱟᱜᱼᱟ᱾ ᱟᱫᱚ ᱚᱱᱠᱟ ᱞᱮᱠᱟᱱᱟᱜ ᱟᱭᱢᱟ ᱩᱛᱟᱹᱨ ᱢᱩᱥᱠᱤᱞ ᱩᱱᱠᱩᱣᱟᱜ ᱯᱩᱱ ᱯᱤᱲᱦᱤ ᱦᱟᱹᱵᱤᱡ, ᱢᱮᱱᱫᱟ ᱯᱮ ᱯᱩᱱ ᱯᱤᱲᱦᱤ ᱦᱟᱹᱵᱤᱡ ᱤᱥᱥᱚᱨ ᱫᱚ ᱚᱱᱟᱭ ᱫᱚᱦᱚᱭᱟ᱾ ᱛᱚᱵᱮ ᱱᱚᱣᱟ ᱱᱚᱰᱮ ᱵᱚᱱ ᱧᱮᱞ ᱮᱫᱟ, ᱤᱥᱥᱚᱨᱟᱜ ᱚᱱᱟ ᱟᱯᱟᱛᱟᱜ ᱵᱤᱫᱟᱹᱞ ᱨᱮ, ᱟᱯᱟᱛᱟᱜ ᱵᱤᱫᱟᱹᱞ ᱨᱮ ᱡᱩᱫᱤ ᱚᱱᱠᱟᱱᱟᱜ ᱵᱟᱹᱲᱤᱡ ᱠᱟᱹᱢᱤ ᱦᱩᱭᱮᱱ ᱠᱷᱟᱡ, ᱩᱱᱤ ᱟᱯᱟᱛ ᱨᱮᱱ ᱦᱚᱯᱚᱱ ᱛᱮᱫ, ᱟᱨᱦᱚᱸ ᱩᱱᱤ ᱨᱮᱱ ᱦᱚᱯᱚᱱ ᱛᱮᱫ, ᱟᱨᱦᱚᱸ ᱩᱱᱤ ᱨᱮᱱ ᱦᱚᱯᱚᱱ ᱛᱮᱫ ᱦᱟᱹᱵᱤᱡ ᱚᱱᱟ ᱨᱟᱸᱜᱟᱣ ᱫᱚ ᱤᱥᱥᱚᱨᱟᱜ ᱛᱟᱦᱮᱱ ᱠᱟᱱ ᱛᱟᱭᱟ᱾ ᱟᱨ ᱟᱭᱢᱟ ᱨᱚᱠᱚᱢᱟᱜ ᱫᱩᱠ ᱟᱨ ᱛᱟᱠᱞᱤᱯ ᱮ ᱮᱢᱟᱣᱟᱠᱚ ᱠᱟᱱᱟ᱾ ᱢᱮᱛᱟᱜ ᱢᱮ, ᱤᱥᱥᱚᱨᱟᱜ ᱨᱟᱸᱜᱟᱣ ᱫᱚ ᱯᱮ ᱯᱩᱱ ᱯᱤᱲᱦᱤ ᱦᱟᱹᱵᱤᱡ ᱛᱟᱦᱮᱱ ᱠᱟᱱᱟ᱾ ᱛᱚᱵᱮ ᱢᱤᱫᱴᱤᱡ ᱦᱚᱲ ᱡᱩᱫᱤ ᱩᱱᱤ ᱟᱯᱟᱛ ᱚᱱᱟ ᱵᱟᱹᱲᱤᱡ ᱠᱟᱹᱢᱤ ᱵᱟᱝ ᱠᱟᱛᱮ ᱡᱩᱫᱤ ᱢᱚᱡᱟᱜ ᱮ ᱠᱟᱹᱢᱤᱭᱮᱫ ᱠᱟᱱ ᱠᱷᱟᱡ, ᱢᱚᱡᱟᱜ ᱮ ᱠᱟᱹᱢᱤᱭᱮᱫ ᱠᱟᱱ ᱠᱷᱟᱡ, ᱚᱠᱚᱭ ᱤᱥᱥᱚᱨ ᱟᱡ ᱮ ᱥᱤᱨᱡᱟᱹᱣ ᱠᱟᱫᱮ, ᱩᱱᱤ ᱜᱮ ᱥᱚᱢᱚᱭ ᱨᱮ, ᱩᱱᱤ ᱜᱮ ᱚᱠᱛᱮ ᱨᱮ, ᱥᱟᱹᱦᱤ ᱚᱠᱛᱮ ᱨᱮ, ᱥᱟᱹᱦᱤ ᱥᱚᱢᱚᱭ ᱨᱮ ᱡᱟᱣᱜᱮ ᱩᱱᱤ ᱤᱥᱥᱚᱨᱮ ᱜᱩᱱ ᱢᱟᱱᱟᱣ ᱰᱚᱵᱚᱜ ᱡᱚᱦᱟᱨᱟᱭ ᱠᱟᱱᱟ᱾ ᱚᱠᱚᱭ ᱫᱚ ᱚᱛ ᱥᱮᱨᱢᱟᱭ ᱵᱮᱱᱟᱣ ᱠᱟᱜ, ᱚᱠᱚᱭ ᱫᱚ ᱢᱟᱱᱣᱟᱭ ᱵᱮᱱᱟᱣ ᱠᱟᱜ ᱠᱚ, ᱩᱱᱤ ᱥᱟᱹᱨᱤ ᱤᱥᱥᱚᱨ, ᱥᱤᱥᱤᱨᱡᱟᱹᱣᱤᱡ, ᱢᱟᱱᱣᱟ ᱠᱚᱨᱮᱱ ᱥᱤᱥᱤᱨᱡᱟᱹᱣᱤᱡ ᱤᱥᱥᱚᱨ, ᱚᱠᱚᱭ ᱫᱚᱭ ᱢᱤᱫᱴᱮᱡ ᱜᱮ, ᱩᱱᱤ ᱤᱥᱥᱚᱨᱮ ᱜᱩᱱ ᱢᱟᱱᱟᱣ ᱰᱚᱵᱚᱜ ᱡᱚᱦᱟᱨᱟᱭ ᱠᱟᱱ ᱠᱷᱟᱡ, ᱛᱚᱵᱮ ᱩᱱᱤ ᱟᱯᱟᱛ ᱛᱮᱫ ᱚᱱᱠᱟ ᱢᱚᱡᱽ ᱮ ᱠᱟᱹᱢᱤ ᱠᱮᱫ ᱠᱷᱟᱡ, ᱢᱮᱱᱫᱟᱭ, 1000 ᱯᱤᱲᱦᱤ ᱦᱟᱹᱵᱤᱡ, 1000 ᱯᱤᱲᱦᱤ ᱦᱟᱹᱵᱤᱡ ᱵᱚᱨᱫᱟᱱ ᱟᱨ ᱥᱟᱹᱦᱟᱹᱭ ᱫᱚ ᱛᱟᱦᱮᱱ ᱠᱟᱱᱟ᱾ ᱟᱫᱚ ᱚᱱᱟ ᱢᱚᱡᱽ ᱵᱚᱨᱫᱟᱱ ᱫᱚ ᱪᱮᱫ ᱠᱟᱱᱟ? ᱯᱟᱥᱮᱡ ᱟᱠᱚᱣᱟᱜ ᱟᱡᱨᱮᱱ ᱵᱚᱝᱥ, ᱯᱟᱥᱮᱡ ᱟᱡᱨᱮᱱ ᱦᱚᱯᱚᱱ ᱠᱚ ᱨᱮᱱ ᱦᱚᱯᱚᱱ ᱠᱚ ᱨᱮᱱ ᱦᱚᱯᱚᱱ ᱠᱚ ᱨᱮᱱ ᱦᱟᱱᱛᱮ 1000 ᱯᱤᱲᱦᱤ ᱦᱟᱹᱵᱤᱡ ᱪᱟᱞᱟᱣ ᱮᱱᱟ᱾ ᱢᱚᱡᱽ ᱡᱚᱢ ᱧᱩ ᱠᱚ ᱧᱟᱢᱟ, ᱢᱚᱡᱽ ᱚᱲᱟᱜ ᱫᱩᱣᱟᱹᱨ ᱨᱮᱠᱚ ᱛᱟᱦᱮᱱᱟ, ᱥᱩᱞᱩᱠ ᱟᱨ ᱨᱟᱹᱥᱠᱟᱹ ᱛᱮᱠᱚ ᱛᱟᱦᱮᱱᱟ, ᱟᱨ ᱵᱮᱵᱟᱹᱲᱤᱡ ᱠᱟᱹᱢᱤ ᱥᱮᱫ ᱵᱟᱠᱚ ᱪᱟᱞᱟᱜᱼᱟ᱾ ᱡᱚᱛᱚᱣᱟᱜ ᱡᱟᱹᱨᱩᱲᱟᱜ ᱡᱤᱱᱤᱥ ᱠᱚᱛᱮ ᱠᱩᱞᱟᱹᱣ ᱟᱨ ᱟᱱᱴᱟᱣ ᱟᱠᱟᱱ ᱠᱚ ᱛᱟᱦᱮᱱᱟ᱾ ᱛᱚᱵᱮ 1000 ᱯᱤᱲᱦᱤ ᱦᱟᱹᱵᱤᱡ ᱚᱱᱠᱟ ᱢᱚᱡᱽ ᱟᱨ ᱢᱚᱡᱽ ᱜᱮ ᱪᱟᱞᱟᱣ ᱮᱱᱟ, ᱢᱚᱡᱽ ᱟᱨ ᱢᱚᱡᱽ ᱜᱮ ᱦᱟᱱᱛᱮ 1000 ᱯᱤᱲᱦᱤ ᱦᱟᱹᱵᱤᱡ ᱪᱟᱞᱟᱣ ᱮᱱᱟ᱾ ᱫᱩᱞᱟᱹᱲᱤᱭᱟᱹ ᱵᱚᱭᱦᱟ ᱢᱤᱥᱨᱟ ᱠᱚ, ᱱᱚᱣᱟ ᱯᱟᱴ ᱨᱮ ᱟᱹᱰᱤ ᱢᱚᱡᱽ ᱥᱤᱠᱷᱟᱹᱣᱱᱟ ᱢᱤᱫᱴᱮᱡ ᱵᱚᱱ ᱧᱟᱢ ᱮᱫᱟ᱾ ᱟᱢ ᱯᱟᱲᱦᱟᱣ ᱠᱟᱛᱮ ᱦᱩᱫᱤᱥ ᱟᱨ ᱜᱟᱱᱰᱚᱱ ᱞᱮᱜᱟᱭ ᱢᱮ᱾ ᱱᱚᱰᱮ ᱢᱤᱫᱴᱮᱡ ᱟᱯᱟᱛ ᱡᱩᱫᱤ ᱟᱭᱟᱜ ᱵᱮᱵᱩᱡᱽ ᱤᱭᱟᱹᱛᱮ ᱡᱩᱫᱤ ᱵᱟᱹᱲᱤᱡ ᱮ ᱠᱟᱹᱢᱤᱭᱮᱫ ᱠᱟᱱ ᱠᱷᱟᱡ, ᱚᱠᱚᱭ ᱤᱥᱥᱚᱨ ᱩᱱᱤ ᱢᱟᱱᱟᱣ ᱠᱟᱫᱮ, ᱤᱧ ᱪᱷᱟᱰᱟ ᱮᱴᱟᱜ ᱠᱚ ᱟᱞᱚᱢ ᱜᱩᱱ ᱢᱟᱱᱟᱣ ᱰᱚᱵᱚᱜ ᱡᱚᱦᱟᱨ ᱠᱚᱣᱟ, ᱟᱨ ᱵᱟᱠᱷᱟᱱ ᱮᱢ ᱠᱟᱹᱭ ᱫᱟ ᱚᱱᱟ ᱫᱚ᱾ ᱟᱨ ᱚᱱᱟ ᱠᱟᱹᱭ ᱨᱮᱭᱟᱜ ᱥᱟᱨᱟᱯ ᱛᱮᱫ ᱫᱚ ᱯᱮ ᱯᱩᱱ ᱯᱤᱲᱦᱤ ᱦᱟᱹᱵᱤᱡ ᱤᱧ ᱯᱟᱸᱡᱟᱭᱟ᱾ ᱟᱨ ᱡᱩᱫᱤ ᱢᱚᱡᱟᱜ ᱟᱢᱮᱢ ᱠᱟᱹᱢᱤᱭᱮᱫ ᱠᱟᱱ ᱠᱷᱟᱡ, 1000 ᱯᱤᱲᱦᱤ ᱦᱟᱹᱵᱤᱡ ᱫᱟᱭᱟ ᱛᱟᱦᱮᱱ ᱠᱟᱱᱟ᱾ ᱤᱥᱥᱚᱨᱟᱜ ᱱᱚᱰᱮ ᱵᱟᱨᱭᱟ ᱜᱩᱱ ᱵᱚᱱ ᱧᱮᱞ ᱮᱫᱟ᱾ ᱫᱩᱞᱟᱹᱲᱤᱭᱟᱹ ᱵᱚᱭᱦᱟ ᱢᱤᱥᱨᱟ ᱠᱚ, ᱱᱚᱰᱮ ᱟᱨ ᱢᱤᱫᱴᱮᱡ ᱪᱮᱪᱮᱫ ᱡᱚᱝ ᱨᱮᱭᱟᱜ ᱠᱟᱛᱷᱟ ᱫᱚ ᱠᱟᱱᱟ, ᱪᱮᱫ ᱡᱚᱝ ᱨᱮᱭᱟᱜ ᱠᱟᱛᱷᱟ ᱫᱚ ᱱᱚᱣᱟ ᱧᱟᱢᱚᱜ ᱠᱟᱱᱟ, ᱤᱥᱥᱚᱨᱟᱜ ᱚᱱᱟ ᱨᱟᱸᱜᱟᱣ ᱫᱚ ᱟᱹᱰᱤ ᱟᱭᱢᱟ ᱯᱤᱲᱦᱤ ᱦᱟᱹᱵᱤᱡ ᱫᱚ ᱵᱟᱝ ᱛᱟᱦᱮᱱ ᱠᱟᱱᱟ, ᱯᱮ ᱯᱩᱱ ᱯᱤᱲᱦᱤ ᱦᱟᱹᱵᱤᱡ᱾ ᱢᱮᱱᱠᱷᱟᱱ ᱡᱩᱫᱤ ᱟᱢ ᱢᱚᱡᱽ ᱮᱢ ᱠᱟᱹᱢᱤᱭᱮᱫ ᱠᱟᱱ ᱠᱷᱟᱡ, ᱦᱟᱡᱟᱨ ᱯᱤᱲᱦᱤ ᱦᱟᱹᱵᱤᱡ ᱤᱥᱥᱚᱨᱟᱜ ᱫᱩᱞᱟᱹᱲ, ᱤᱥᱥᱚᱨᱟᱜ ᱫᱟᱭᱟ ᱛᱟᱦᱮᱱ ᱠᱟᱱᱟ᱾ ᱤᱥᱥᱚᱨ ᱫᱚ ᱦᱟᱡᱟᱨ ᱯᱤᱲᱦᱤ ᱨᱮᱱ, ᱟᱢᱨᱮᱱ ᱦᱟᱡᱟᱨ ᱯᱤᱲᱦᱤ, ᱯᱤᱲᱦᱤ ᱪᱮᱛᱟᱱ ᱯᱤᱲᱦᱤ ᱪᱮᱛᱟᱱ ᱯᱤᱲᱦᱤ, ᱟᱢ ᱵᱟᱫ ᱨᱮ ᱟᱢᱨᱮᱱ ᱦᱚᱯᱚᱱ ᱨᱮᱱ, ᱟᱢᱨᱮᱱ ᱦᱚᱯᱚᱱ ᱨᱮᱱ, ᱟᱢᱨᱮᱱ ᱦᱚᱯᱚᱱ ᱨᱮᱱ, ᱩᱱᱠᱩ ᱨᱮᱱ ᱦᱚᱯᱚᱱ ᱨᱮᱱ, ᱦᱚᱯᱚᱱ ᱠᱚᱨᱮᱱ ᱦᱚᱯᱚᱱ ᱨᱮ ᱤᱥᱥᱚᱨᱟᱜ ᱫᱟᱭᱟ ᱛᱟᱦᱮᱱᱟ᱾ ᱟᱨ ᱩᱱᱠᱩᱭ ᱵᱷᱚᱨ ᱠᱚᱣᱟ, ᱩᱱᱠᱩ ᱨᱮ ᱥᱩᱞᱩᱠ ᱟᱨ ᱨᱟᱹᱥᱠᱟᱹ ᱛᱟᱦᱮᱱᱟ᱾ ᱛᱚᱵᱮ ᱤᱥᱥᱚᱨᱟᱜ ᱜᱩᱱ ᱱᱚᱰᱮ ᱵᱚᱱ ᱧᱮᱞ ᱮᱫᱟ᱾ ᱛᱚᱵᱮ ᱛᱤᱦᱤᱧ ᱟᱢᱟᱜ ᱡᱤᱢᱢᱟᱹ ᱫᱚ ᱪᱮᱫ ᱦᱩᱭᱩᱜ ᱠᱟᱱᱟ? ᱟᱢᱟᱜ ᱫᱟᱭᱤᱠ ᱛᱤᱦᱤᱧ ᱪᱮᱫ ᱦᱩᱭᱩᱜ ᱠᱟᱱᱟ? ᱪᱮᱫᱟᱜ ᱢᱚᱡᱟᱜ ᱵᱟᱢ ᱠᱟᱹᱢᱤᱭᱟ? ᱡᱮᱢᱚᱱ ᱟᱢᱨᱮᱱ ᱵᱚᱝᱥᱚ ᱵᱩᱫᱟᱹ ᱠᱚ ᱯᱤᱲᱦᱤ ᱪᱮᱛᱟᱱ ᱯᱤᱲᱦᱤ, ᱦᱟᱱᱛᱮ ᱯᱤᱲᱦᱤ, ᱟᱹᱰᱤ ᱟᱭᱢᱟ ᱯᱤᱲᱦᱤ ᱦᱟᱹᱵᱤᱡ, ᱦᱟᱡᱟᱨ ᱯᱤᱲᱦᱤ ᱦᱟᱹᱵᱤᱡ ᱥᱩᱠ ᱨᱮᱠᱚ ᱛᱟᱦᱮᱱ, ᱦᱟᱡᱟᱨ ᱯᱤᱲᱦᱤ ᱦᱟᱹᱵᱤᱡ ᱨᱟᱹᱥᱠᱟᱹ ᱨᱮᱠᱚ ᱛᱟᱦᱮᱱ, ᱦᱟᱡᱟᱨ ᱯᱤᱲᱦᱤ ᱦᱟᱹᱵᱤᱡ ᱢᱚᱡᱽ ᱢᱚᱡᱽ ᱡᱚᱢ ᱠᱚ ᱧᱟᱢ, ᱦᱟᱱᱛᱮ ᱦᱟᱡᱟᱨ ᱯᱤᱲᱦᱤ ᱦᱟᱹᱵᱤᱡ ᱢᱚᱡᱽ ᱢᱚᱡᱽ ᱚᱲᱟᱜ ᱨᱮᱠᱚ ᱛᱟᱦᱮᱱ, ᱟᱹᱰᱤ ᱨᱟᱹᱥᱠᱟᱹ ᱛᱮᱠᱚ ᱛᱟᱦᱮᱱ᱾ ᱛᱤᱦᱤᱧ ᱟᱢᱟᱜ ᱡᱤᱢᱢᱟᱹ ᱠᱟᱹᱢᱤ ᱠᱟᱱᱟ, ᱡᱮᱢᱚᱱ ᱤᱥᱥᱚᱨ ᱞᱟᱹᱜᱤᱫ ᱢᱚᱡᱟᱜ ᱮᱢ ᱠᱟᱹᱢᱤ, ᱩᱱᱤᱭᱟᱜ ᱦᱩᱠᱩᱢ ᱠᱚᱢ ᱵᱟᱛᱟᱣ, ᱩᱱᱤᱢ ᱜᱩᱱ ᱢᱟᱱᱟᱣ ᱰᱚᱵᱚᱜ ᱡᱚᱦᱟᱨᱟᱭ᱾ ᱪᱮᱫᱟᱜ? ᱪᱮᱫᱟᱜ ᱛᱮ ᱟᱢᱟᱜ ᱢᱚᱡᱽ ᱠᱟᱹᱢᱤ ᱛᱮ ᱦᱟᱡᱟᱨ ᱯᱤᱲᱦᱤ ᱦᱟᱹᱵᱤᱡ ᱥᱩᱠ ᱟᱨ ᱨᱟᱹᱥᱠᱟᱹ ᱨᱮᱠᱚ ᱛᱟᱦᱮᱱᱟ᱾ ᱢᱮᱱᱠᱷᱟᱱ ᱛᱤᱦᱤᱧ ᱞᱟᱞᱚᱪ, ᱛᱤᱦᱤᱧ ᱵᱟᱹᱲᱤᱡ ᱦᱩᱫᱤᱥ, ᱛᱤᱦᱤᱧ ᱞᱟᱴᱜᱷᱟᱴ ᱦᱩᱫᱤᱥ, ᱛᱤᱦᱤᱧ ᱠᱩᱢᱵᱽᱲᱩ ᱰᱟᱹᱠᱩ ᱨᱮᱭᱟᱜ ᱦᱩᱫᱤᱥ ᱟᱨ ᱮᱲᱮ ᱯᱷᱟᱹᱥᱭᱟᱹᱨᱤ ᱨᱮᱭᱟᱜ ᱦᱩᱫᱤᱥ ᱨᱮ ᱡᱩᱫᱤ ᱟᱢᱮᱢ ᱛᱟᱦᱮᱱ ᱠᱟᱱ ᱠᱷᱟᱡ, ᱤᱥᱥᱚᱨ ᱚᱠᱟᱭ ᱢᱟᱱᱟᱭᱮᱫ ᱢᱮ, ᱚᱱᱟᱢ ᱚᱱᱠᱟᱢ ᱠᱟᱹᱢᱤᱭᱮᱫ ᱠᱟᱱ ᱠᱷᱟᱡ, ᱯᱮ ᱯᱩᱱ ᱯᱤᱲᱦᱤ ᱦᱟᱹᱵᱤᱡ ᱥᱨᱟᱯ ᱛᱟᱦᱮᱱ ᱠᱟᱱᱟ᱾ ᱟᱨ ᱟᱹᱰᱤ ᱫᱩᱠ ᱟᱨ ᱫᱩᱠ ᱜᱮ ᱪᱟᱞᱟᱜᱼᱟ᱾ ᱫᱩᱞᱟᱹᱲᱤᱭᱟᱹ ᱵᱚᱭᱦᱟ ᱢᱤᱥᱨᱟ ᱠᱚ, ᱛᱮᱦᱮᱧ ᱟᱢ ᱴᱷᱮᱱ ᱟᱹᱰᱤ ᱢᱟᱨᱟᱝ ᱵᱟᱨᱭᱟ ᱦᱚᱨ ᱧᱟᱢᱚᱜ ᱠᱟᱱᱟ᱾ ᱟᱹᱰᱤ ᱢᱟᱨᱟᱝ ᱦᱩᱫᱤᱥ ᱛᱮᱦᱮᱧ ᱟᱢ ᱴᱷᱮᱱ ᱢᱮᱱᱟᱜᱼᱟ᱾ ᱟᱢ ᱛᱮᱦᱮᱧ ᱪᱮᱫ ᱮᱢ ᱪᱤᱠᱟᱭᱟ? ᱯᱮ ᱯᱩᱱ ᱯᱤᱲᱦᱤ ᱦᱟᱹᱵᱤᱡ ᱦᱟᱸᱰᱮ ᱫᱩᱠ ᱛᱟᱠᱞᱤᱯ ᱠᱚ ᱧᱟᱢ, ᱚᱱᱟᱢ ᱠᱟᱹᱢᱤᱭᱟ, ᱥᱮ ᱦᱟᱡᱟᱨ ᱯᱤᱲᱦᱤ ᱦᱟᱹᱵᱤᱡ ᱵᱷᱚᱨᱫᱟᱱ ᱟᱨ ᱥᱟᱹᱦᱟᱹᱭ ᱠᱚ ᱧᱟᱢ, ᱚᱱᱟᱢ ᱠᱟᱹᱢᱤᱭᱟ? ᱱᱚᱣᱟ ᱵᱷᱤᱰᱤᱭᱳ ᱦᱚᱛᱮᱛᱮ ᱤᱥᱥᱚᱨ ᱟᱢ ᱛᱩᱞᱩᱡ ᱜᱟᱞᱢᱟᱨᱟᱜ ᱠᱟᱱᱟ, ᱥᱮ ᱱᱚᱣᱟ ᱯᱟᱴ ᱦᱚᱛᱮᱛᱮ ᱤᱥᱥᱚᱨ ᱛᱮᱦᱮᱧ ᱟᱢᱮ ᱢᱮᱛᱟᱢ ᱠᱟᱱᱟ, ᱟᱢ ᱦᱚᱸ ᱦᱩᱫᱤᱥ ᱟᱹᱪᱩᱨ ᱛᱟᱢ, ᱟᱢᱟᱜ ᱦᱚᱸ ᱢᱚᱱ ᱟᱨ ᱚᱱᱛᱚᱨ ᱠᱚ ᱥᱟᱯᱷᱟᱭ ᱛᱟᱢ᱾ ᱟᱨ ᱛᱮᱦᱮᱧ ᱠᱷᱚᱡ ᱟᱢᱨᱮᱱ ᱦᱟᱡᱟᱨ ᱯᱤᱲᱦᱤ ᱦᱟᱹᱵᱤᱡ ᱡᱮᱢᱚᱱ ᱥᱩᱠ ᱟᱨ ᱨᱟᱹᱥᱠᱟᱹ ᱨᱮᱠᱚ ᱛᱟᱦᱮᱱ, ᱚᱱᱟ ᱤᱭᱟᱹᱛᱮ ᱢᱚᱡᱟᱜ ᱛᱮᱦᱮᱧ ᱟᱢ ᱦᱚᱸ ᱠᱟᱹᱢᱤᱭ ᱢᱮ᱾ ᱤᱥᱥᱚᱨ ᱪᱮᱫ ᱛᱮᱦᱮᱧ ᱥᱚᱥᱛᱚᱨ ᱦᱚᱛᱮᱛᱮ ᱦᱩᱠᱩᱢᱮ ᱮᱢᱚᱜ ᱠᱟᱱᱟ, ᱚᱱᱠᱟᱱᱟᱜ ᱠᱟᱹᱢᱤᱭ ᱢᱮ, ᱡᱮᱢᱚᱱ ᱩᱱᱤᱭᱟᱜ ᱫᱟᱭᱟ ᱫᱚ ᱟᱢᱨᱮᱱ ᱯᱤᱲᱦᱤ ᱠᱚᱨᱮᱱ ᱯᱤᱲᱦᱤ ᱦᱟᱹᱵᱤᱡ ᱛᱟᱦᱮᱱ ᱟᱨ ᱦᱟᱡᱟᱨ ᱯᱤᱲᱦᱤ ᱦᱟᱹᱵᱤᱡ ᱨᱟᱹᱥᱠᱟᱹ ᱛᱮᱠᱚ ᱛᱟᱦᱮᱱ᱾ ᱤᱥᱥᱚᱨ ᱜᱮ ᱱᱚᱣᱟ ᱠᱟᱛᱷᱟ ᱥᱮᱫ ᱞᱮᱠᱟᱛᱮ ᱟᱯᱮ ᱡᱚᱛᱚ ᱠᱚ ᱜᱚᱲᱚ ᱟᱨᱮ ᱵᱷᱚᱨ ᱯᱮ ᱢᱟ᱾ ᱢᱟᱹᱥᱤ ᱨᱮ ᱫᱩᱞᱟᱹᱲᱤᱭᱟᱹ ᱵᱚᱭᱦᱟ ᱢᱤᱥᱨᱟ ᱠᱚ, ᱱᱚᱣᱟ ᱵᱷᱤᱰᱤᱭᱳ ᱧᱮᱞ ᱠᱟᱛᱮ ᱛᱮᱦᱮᱧ ᱟᱢ ᱯᱩᱥᱴᱟᱹᱣ ᱛᱮᱢ ᱵᱟᱰᱟᱭ ᱠᱟᱜᱼᱟ ᱛᱮᱦᱮᱧ ᱢᱚᱡᱽ ᱠᱟᱹᱢᱤ ᱨᱮᱭᱟᱜ ᱠᱩᱲᱟᱹᱭ ᱪᱮᱫ ᱠᱟᱱᱟ, ᱛᱤᱱᱟᱹᱜ ᱯᱤᱲᱦᱤ ᱦᱟᱹᱵᱤᱡ ᱤᱥᱚᱨᱟᱜ ᱫᱟᱭᱟ ᱛᱟᱦᱮᱱ ᱠᱟᱱᱟ, ᱟᱨ ᱵᱟᱹᱲᱤᱡ ᱠᱟᱹᱢᱤ ᱨᱮᱭᱟᱜ ᱠᱩᱲᱟᱹᱭ ᱫᱚ ᱪᱮᱫ ᱠᱟᱱᱟ, ᱟᱨ ᱛᱤᱱᱟᱹᱜ ᱯᱤᱲᱦᱤ ᱦᱟᱹᱵᱤᱡ ᱤᱥᱚᱨᱟᱜ ᱨᱟᱸᱜᱟᱣ ᱛᱟᱦᱮᱱ ᱠᱟᱱᱟ᱾ ᱱᱚᱣᱟ ᱵᱷᱤᱰᱤᱭᱳ ᱧᱮᱞ ᱠᱟᱛᱮ ᱟᱢ ᱯᱩᱥᱴᱟᱹᱣ ᱛᱮᱢ ᱵᱟᱰᱟᱭ ᱠᱟᱜᱼᱟ᱾ ᱟᱫᱚ ᱢᱟ ᱥᱚᱥᱛᱚᱨ ᱨᱮᱭᱟᱜ ᱠᱟᱛᱷᱟ ᱠᱚ ᱟᱢ ᱦᱚᱸ ᱥᱚᱢᱚᱭ ᱟᱨ ᱚᱠᱛᱮ ᱩᱰᱩᱝ ᱠᱟᱛᱮ, ᱥᱮᱸᱫᱽᱨᱟ ᱧᱟᱢ ᱠᱟᱛᱮ, ᱟᱢᱟᱜ ᱫᱷᱟᱹᱨᱛᱤ ᱨᱮᱭᱟᱜ ᱠᱟᱹᱢᱤ ᱠᱚ ᱟᱭᱢᱟ ᱛᱟᱦᱮᱱᱟ, ᱢᱮᱱᱠᱷᱟᱱ ᱚᱱᱟ ᱥᱚᱢᱚᱭ ᱠᱚ ᱩᱰᱩᱝ ᱠᱟᱛᱮ ᱤᱥᱚᱨᱟᱜ ᱠᱟᱛᱷᱟ ᱠᱚ ᱯᱟᱲᱦᱟᱣ ᱢᱮ ᱟᱨ ᱦᱩᱫᱤᱥ ᱜᱟᱱᱰᱚᱱ ᱢᱮ ᱟᱨ ᱠᱚᱭᱡᱚᱝ ᱢᱮ ᱟᱨ ᱠᱚᱭᱡᱚᱝ ᱡᱤᱭᱚᱱ ᱠᱷᱮᱢᱟᱣ ᱢᱮ, ᱡᱮᱢᱚᱱ ᱤᱥᱚᱨᱟᱜ ᱠᱟᱛᱷᱟ ᱠᱚ ᱟᱢ ᱟᱹᱰᱤ ᱟᱭᱢᱟᱢ ᱵᱩᱡᱽ ᱟᱨ ᱤᱥᱚᱨ ᱟᱢ ᱛᱩᱞᱩᱡ ᱡᱮᱢᱚᱱᱮ ᱜᱟᱞᱢᱟᱨᱟᱜ ᱟᱨ ᱟᱢᱟᱜ ᱡᱤᱭᱚᱱ ᱨᱮ ᱢᱤᱫᱴᱮᱡ ᱢᱚᱡᱽ ᱟᱢ ᱠᱟᱹᱢᱤ, ᱢᱚᱡᱽ ᱦᱚᱨ ᱥᱮᱫ ᱟᱢᱮᱢ ᱪᱟᱞᱟᱜ᱾ ᱛᱚᱵᱮ ᱵᱷᱤᱰᱤᱭᱳ ᱫᱚ ᱱᱚᱰᱮ ᱜᱤᱧ ᱢᱩᱪᱟᱹᱫ ᱫᱟ᱾ ᱤᱥᱚᱨᱟᱜ ᱫᱟᱭᱟ ᱡᱮᱢᱚᱱ ᱟᱢ ᱟᱨ ᱟᱢᱟᱜ ᱜᱷᱟᱨᱚᱸᱡᱽ ᱨᱮᱱ ᱠᱚ ᱛᱩᱞᱩᱡ ᱛᱟᱦᱮᱱ᱾ ᱧᱟᱯᱟᱢ ᱵᱚᱱ ᱟᱨ ᱢᱤᱫᱴᱮᱡ ᱵᱷᱤᱰᱤᱭᱳ ᱨᱮ᱾ ᱢᱟ ᱟᱯᱮ ᱡᱚᱛᱚ ᱠᱚ ᱤᱧ ᱟᱨ ᱟᱞᱮᱭᱟᱜ ᱱᱚᱣᱟ ᱴᱤᱢ ᱥᱮᱫ ᱠᱷᱚᱡ ᱟᱯᱮ ᱡᱚᱛᱚ ᱠᱚ ᱡᱤᱥᱩ ᱢᱟᱨᱟᱝ, ᱡᱚᱭ ᱢᱟᱥᱤ ᱠᱤ᱾